ᱪᱮᱫ ᱦᱚᱸ ᱵᱟᱭ ᱪᱤᱠᱟᱹ ᱟᱠᱟᱱᱟ᱾ ᱟᱢ ᱠᱷᱚᱵᱚᱨᱮᱢ ᱧᱟᱢ ᱟᱠᱟᱫᱟ ᱥᱮ ᱵᱟᱝᱟ? ᱟᱞᱮ ᱥᱟᱜᱮᱱ ᱟᱡ ᱵᱟᱵᱟ ᱛᱷᱟᱠᱟᱣ ᱟᱠᱟᱱᱟ᱾ ᱮ ᱜᱚᱲᱚᱢ ᱵᱩᱲᱦᱤ ᱜᱚ, ᱠᱷᱚᱵᱚᱨ ᱫᱚᱞᱤᱧ ᱵᱟᱲᱟᱭ ᱜᱮᱭᱟ᱾ ᱟᱫᱚ ᱛᱤᱱᱟᱹᱜ, ᱚᱠᱟ ᱞᱮᱠᱟ, ᱛᱤᱱᱟᱹᱜ ᱥᱚᱠᱛᱚᱭ ᱛᱷᱟᱠᱟᱣ ᱠᱟᱱᱟ, ᱚᱱᱟ ᱫᱚ ᱵᱟᱝᱞᱤᱧ ᱵᱟᱲᱟᱭᱟ᱾ ᱮ ᱦᱟᱲᱟᱢ, ᱛᱷᱟᱠᱟᱣ ᱫᱚ ᱥᱚᱠᱛᱚ ᱜᱮ ᱛᱷᱟᱠᱟᱣ ᱟᱠᱟᱱᱟ᱾ ᱟᱡ ᱛᱮᱫᱚ ᱱᱟᱜ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ᱾ ᱡᱩᱫᱤᱢ ᱥᱟᱵ ᱫᱩᱲᱩᱵ ᱮᱭᱟ, ᱮᱱᱠᱷᱟᱱᱮ ᱫᱩᱲᱩᱵᱟ, ᱟᱨ ᱵᱟᱠᱷᱟᱡ ᱫᱚ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ᱾ ᱚᱦᱚ, ᱚᱱᱟ ᱢᱟᱱᱮ ᱥᱚᱠᱛᱚ ᱜᱮ ᱛᱷᱟᱠᱟᱣ ᱟᱠᱟᱱᱟᱭ ᱵᱟ? ᱮ ᱦᱟᱲᱟᱢ, ᱚᱱᱠᱟ ᱨᱟᱱ ᱢᱟᱞᱮ ᱨᱟᱱ ᱦᱚᱪᱚᱭᱮ ᱠᱟᱱ ᱜᱮᱭᱟ, ᱟᱫᱚ ᱨᱟᱱᱮ ᱥᱟᱵᱟ ᱛᱚᱵᱮ ᱛᱚ᱾ ᱚ, ᱮᱱᱠᱷᱟᱱ ᱫᱚ ᱥᱩᱱᱩᱢ ᱠᱚᱫᱚ ᱵᱟᱯᱮ ᱧᱮᱞ ᱦᱚᱪᱚᱭᱮᱜᱼᱟ? ᱮ ᱦᱟᱲᱟᱢ᱾ ᱦᱮᱸ᱾ ᱚᱱᱠᱟ ᱥᱩᱱᱩᱢ ᱠᱚᱫᱚᱞᱮ ᱧᱮᱞ ᱦᱚᱪᱚ ᱟᱠᱟᱫ ᱜᱮᱭᱟ, ᱟᱨ ᱵᱚᱸᱜᱟ ᱦᱚᱸᱞᱮ ᱵᱚᱸᱜᱟ ᱵᱩᱨᱩ ᱦᱚᱪᱚ ᱟᱠᱟᱫ ᱜᱮᱭᱟ, ᱮᱱᱛᱮ ᱨᱮᱦᱚᱸ ᱵᱟᱭ ᱪᱟᱵᱟᱜ ᱠᱟᱱ ᱛᱟᱭᱟ᱾ ᱟᱫᱚ ᱟᱢ ᱥᱟᱞᱟᱜ ᱜᱮ ᱧᱟᱯᱟᱢ ᱥᱟᱱᱟᱭᱮ ᱠᱟᱱᱟ, ᱡᱩᱫᱤ ᱥᱚᱢᱚᱭ ᱠᱚᱢ ᱧᱟᱢᱟ, ᱛᱟᱦᱞᱮ ᱢᱤᱫ ᱫᱤᱱ ᱦᱤᱞᱳᱜ ᱪᱟᱞᱟᱣ ᱦᱤᱡᱩᱜ ᱢᱮ᱾ ᱮ ᱜᱚᱲᱚᱢ ᱵᱩᱲᱦᱤ ᱜᱚ, ᱚᱱᱠᱟ ᱤᱧ ᱦᱚᱸ ᱧᱟᱯᱟᱢ ᱫᱚ ᱥᱟᱱᱟᱧ ᱜᱮᱭᱟ, ᱟᱫᱚ ᱛᱟᱞᱟ ᱨᱮ ᱠᱟᱹᱡ ᱤᱧ ᱨᱚᱯᱚᱲ ᱧᱚᱜ ᱠᱟᱱᱟ ᱥᱮ, ᱚᱱᱟ ᱠᱟᱛᱷᱟ ᱠᱚᱧ ᱩᱭᱦᱟᱹᱨ